ᱟᱜᱟᱢ ᱰᱟᱦᱟᱨ ᱪᱮᱱᱮᱞ ᱨᱮ ᱥᱟᱱᱟᱢ ᱧᱮᱧᱮᱞᱤᱭᱟᱹ ᱠᱚ ᱤᱧ ᱯᱚᱨᱟᱱ ᱦᱟᱸᱥᱫᱟᱜ ᱯᱟᱦᱴᱟ ᱠᱷᱚᱱᱟᱜ ᱥᱟᱭ ᱥᱟᱭ ᱥᱟᱹᱜᱩᱱ ᱫᱟᱨᱟᱢ ᱥᱟᱶᱛᱮ ᱡᱚᱦᱟᱨ᱾ ᱛᱮᱦᱮᱧᱟᱜ ᱥᱟᱛᱟᱢ ᱫᱚ ᱤᱧ ᱫᱩᱧ ᱞᱟᱹᱭ ᱟᱵᱚᱱᱟ, ᱥᱟᱶᱛᱟ ᱫᱚ ᱪᱮᱫ ᱠᱟᱱᱟ ᱟᱨ ᱚᱠᱚᱭ ᱠᱚᱣᱟᱜ ᱛᱟᱦᱮᱱᱟ? ᱥᱟᱶᱛᱟ ᱫᱚᱠᱚ ᱢᱮᱱᱟ, ᱥᱟᱶ ᱥᱟᱶ ᱛᱟᱦᱮᱱ ᱜᱮ ᱥᱟᱶᱛᱟ᱾ ᱮᱱᱠᱷᱟᱱ ᱚᱠᱚᱭ ᱥᱟᱶ ᱫᱚᱠᱚ ᱛᱟᱦᱮᱱᱟ? ᱥᱟᱶ ᱥᱟᱶ ᱫᱚ ᱪᱤᱞᱤ ᱠᱚ ᱛᱟᱦᱮᱱᱟ? ᱚᱠᱚᱭ ᱠᱚᱣᱟᱜ ᱥᱟᱶᱛᱟ ᱫᱚ ᱛᱟᱦᱮᱱᱟ? ᱮᱱᱟᱝ ᱤᱧ ᱢᱮᱱ ᱠᱮᱫ ᱞᱮᱠᱟ, ᱥᱟᱶᱛᱟ ᱫᱚ ᱢᱟᱹᱱᱢᱤ ᱦᱚᱯᱚᱱ ᱠᱚᱣᱟᱜ ᱛᱟᱦᱮᱱᱟ᱾ ᱮᱱᱠᱷᱟᱱ ᱢᱟᱹᱱᱢᱤ ᱫᱚᱠᱚ ᱚᱠᱚᱭ ᱠᱟᱱᱟ? ᱢᱟᱹᱱᱢᱤ ᱫᱚ ᱦᱟᱯᱲᱟᱢ ᱠᱚᱠᱚ ᱞᱟᱹᱭ ᱞᱮᱠᱟ, ᱱᱚᱣᱟ ᱫᱷᱟᱹᱨᱛᱤ ᱯᱩᱨᱤ ᱨᱤᱱ ᱡᱚᱛᱚ ᱠᱷᱚᱱ ᱯᱚᱨᱮ ᱨᱤᱱ ᱪᱮ ᱛᱟᱭᱚᱢ ᱨᱤᱱ ᱡᱤᱣᱤᱭᱟᱱ ᱠᱟᱱᱟ ᱠᱚ᱾ ᱪᱟᱸᱫᱚ ᱵᱚᱸᱜᱟ ᱧᱮᱞ ᱠᱮᱜᱼᱟᱭ, ᱱᱚᱣᱟ ᱡᱚᱠᱷᱚᱱ ᱫᱷᱟᱹᱨᱛᱤ ᱥᱤᱨᱡᱚᱱ ᱚᱠᱛᱚ ᱫᱷᱟᱹᱨᱛᱤ ᱨᱮ ᱫᱟᱜ ᱨᱤᱱ, ᱦᱚᱭ ᱨᱤᱱ, ᱫᱷᱤᱨᱤ ᱨᱤᱱ, ᱫᱟᱨᱮ ᱨᱤᱱ ᱥᱟᱱᱟᱢ ᱡᱤᱣ ᱡᱤᱭᱟᱹᱞᱤ ᱠᱚᱭ ᱵᱮᱱᱟᱣ ᱠᱮᱫ ᱠᱚᱣᱟ᱾ ᱤᱠᱷᱟᱹᱱ ᱚᱱᱟᱛᱮ ᱟᱡᱟᱜ ᱢᱚᱱᱮ ᱨᱮᱱᱟᱝ ᱠᱩᱠᱢᱩ ᱵᱟᱝ ᱮ ᱯᱩᱨᱩᱱ ᱫᱟᱲᱮᱭᱟᱫᱟ ᱪᱮ ᱵᱟᱝ ᱯᱩᱨᱩᱱ ᱞᱮᱱᱟ᱾ ᱢᱮᱱᱫᱚ ᱢᱟᱹᱱ ᱚᱠᱚᱭ ᱦᱚᱸ ᱵᱟᱝ ᱠᱚ ᱮᱢ ᱫᱟᱲᱮᱭᱟᱭ ᱠᱟᱱ ᱛᱟᱦᱮᱱᱚᱜ᱾ ᱚᱱᱟ ᱞᱮᱠᱟᱛᱮ ᱩᱭᱦᱟᱹᱨ ᱧᱟᱢ ᱠᱮᱜᱼᱟ ᱠᱚ ᱵᱚᱸᱜᱟ ᱵᱩᱨᱩ ᱠᱚ᱾ ᱚᱱᱟ ᱞᱮᱠᱟᱛᱮ ᱢᱟᱹᱱᱢᱤ ᱡᱟᱱᱟᱢ ᱚᱪᱚ ᱨᱮᱱᱟᱝ ᱟᱠᱚ ᱠᱚ ᱩᱭᱦᱟᱹᱨ ᱠᱮᱜᱼᱟ᱾ ᱟᱫᱚ ᱚᱱᱟ ᱜᱮ ᱠᱚ ᱢᱮᱱᱟ, ᱢᱟᱹᱱ ᱜᱟᱱ ᱮᱢ ᱦᱚᱲ ᱜᱮ ᱢᱟᱹᱱᱢᱤ ᱫᱚ᱾ ᱮᱱᱠᱷᱟᱱ ᱢᱟᱹᱱᱢᱤ ᱠᱚᱣᱟᱜ ᱜᱮ ᱥᱚᱢᱟᱡᱽ ᱪᱮ ᱥᱟᱶᱛᱟ ᱫᱚ ᱛᱟᱦᱮᱱᱟ᱾ ᱮᱱᱠᱷᱟᱱ ᱥᱟᱶ ᱥᱟᱶ ᱛᱟᱦᱮᱱ ᱜᱮ ᱥᱟᱶᱛᱟ ᱫᱚ᱾ ᱮᱱᱠᱷᱟᱱ ᱥᱟᱶ ᱥᱟᱶ ᱛᱟᱦᱮᱱ ᱫᱚ ᱪᱮᱫ ᱞᱮᱠᱟ ᱵᱚᱱ ᱢᱮᱱᱟ? ᱢᱤᱫ ᱥᱟᱹᱜᱟᱹᱭ ᱛᱮ ᱟᱠᱚ ᱠᱚ ᱡᱚᱯᱲᱟᱣ ᱢᱤᱫ ᱠᱚ ᱛᱟᱦᱮᱱᱟ᱾ ᱮᱱᱠᱷᱟᱱ ᱥᱟᱹᱜᱟᱹᱭ ᱫᱚ ᱪᱮᱫ ᱞᱮᱠᱟᱱᱟ? ᱥᱟᱹᱜᱟᱹᱭ ᱫᱚ ᱪᱮᱫ ᱠᱚ ᱢᱮᱛᱟᱜᱟᱜᱼᱟ? ᱛᱤᱱᱟᱹᱜ ᱞᱮᱠᱟᱱᱟ? ᱱᱚᱣᱟ ᱦᱚᱸ ᱟᱵᱚ ᱵᱟᱰᱟᱭ ᱞᱟᱹᱠᱛᱤ ᱠᱟᱱᱟ᱾ ᱥᱟᱹᱜᱟᱹᱭ ᱫᱚᱠᱚ ᱢᱮᱱᱟ ᱯᱮ ᱞᱮᱠᱟᱱᱟ᱾ ᱢᱤᱫ ᱫᱚ ᱚᱲᱟᱜ ᱨᱮᱱᱟᱝ ᱥᱟᱹᱜᱟᱹᱭ ᱠᱟᱱᱟ, ᱡᱟᱦᱟᱸ ᱡᱮᱵᱚᱱ ᱦᱚᱯᱚᱦᱚᱣᱟ ᱟᱯᱟ ᱦᱚᱯᱚᱱ ᱥᱟᱶ, ᱮᱸᱜᱟ ᱦᱚᱯᱚᱱ ᱥᱟᱶ, ᱪᱮ ᱡᱟᱦᱟᱸ ᱜᱮ ᱱᱟᱦᱟᱜ ᱛᱮᱦᱮᱧ ᱢᱟᱢᱚ ᱚᱲᱟᱜ ᱯᱟᱦᱴᱟ, ᱦᱟᱛᱚᱢ ᱠᱩᱢᱟᱹᱝ ᱯᱟᱦᱴᱟ, ᱱᱚᱣᱟ ᱢᱤᱫᱴᱤᱡ ᱥᱟᱹᱜᱟᱹᱭ ᱠᱟᱱᱟ᱾ ᱟᱨ ᱢᱤᱫᱴᱤᱡ ᱫᱚᱠᱚ ᱢᱮᱱᱟ ᱥᱟᱶᱛᱟ ᱨᱮᱱᱟᱝ ᱥᱟᱹᱜᱟᱹᱭ᱾ ᱥᱟᱶᱛᱟ ᱨᱮᱱᱟᱝ ᱫᱚ ᱪᱮᱫ ᱞᱮᱠᱟ? ᱡᱟᱦᱟᱸ ᱛᱤᱱ ᱚᱠᱛᱚ ᱨᱮ ᱟᱠᱷᱲᱟ ᱨᱮᱵᱚᱱ ᱫᱩᱯᱲᱩᱵ ᱢᱤᱫᱚᱜᱼᱟ, ᱪᱮ ᱡᱟᱦᱟᱸ ᱜᱮ ᱫᱮᱥ ᱨᱮ ᱫᱤᱥᱚᱢ ᱨᱮᱱ ᱦᱚᱲ ᱡᱟᱦᱟᱸ ᱨᱮᱠᱚ ᱡᱟᱣᱨᱟ ᱢᱤᱫᱚᱜᱼᱟ, ᱩᱱ ᱚᱠᱛᱚ ᱫᱚ ᱟᱯᱟᱛ ᱟᱨ ᱦᱚᱯᱚᱱᱟᱜ ᱥᱟᱹᱜᱟᱹᱭ ᱛᱮᱜᱮ ᱠᱚ ᱦᱚᱯᱚᱦᱚᱣᱟ᱾ ᱱᱚᱣᱟ ᱫᱚ ᱦᱩᱭᱩᱜ ᱠᱟᱱᱟ ᱥᱟᱶᱛᱟ ᱨᱮᱱᱟᱝ ᱥᱟᱹᱜᱟᱹᱭ ᱠᱟᱱᱟ᱾ ᱟᱨ ᱢᱤᱫᱴᱤᱡ ᱥᱟᱹᱜᱟᱹᱭ ᱢᱮᱱᱟᱜᱼᱟ, ᱚᱱᱟ ᱫᱚ ᱵᱚᱸᱜᱟ ᱠᱚ ᱥᱟᱶ ᱥᱟᱹᱜᱟᱹᱭ᱾ ᱚᱸᱰᱮ ᱦᱚᱸ ᱚᱱᱠᱟ ᱜᱮ ᱟᱯᱟᱛ ᱟᱨ ᱦᱚᱯᱚᱱᱟᱜ ᱜᱮ ᱚᱱᱟ ᱫᱚ ᱥᱟᱹᱜᱟᱹᱭ ᱫᱚ᱾ ᱢᱟᱹᱱᱢᱤ ᱠᱚᱣᱟᱜ ᱩᱯᱨᱩᱢ ᱜᱮ ᱠᱟᱱᱟ ᱥᱟᱹᱜᱟᱹᱭ, ᱥᱟᱹᱜᱟᱹᱭ ᱛᱮ ᱡᱚᱯᱲᱟᱣ ᱢᱤᱫ ᱜᱮ᱾ ᱡᱟᱦᱟᱸ ᱞᱮᱠᱟ ᱟᱵᱚ ᱫᱚ ᱡᱟᱦᱟᱱᱤᱡ ᱜᱮ, ᱡᱟᱦᱟᱸ ᱟᱹᱛᱩ ᱜᱨᱟᱢ ᱨᱤᱱᱤᱡ ᱜᱮ ᱯᱮᱲᱟ ᱟᱹᱯᱩᱧ ᱴᱷᱮᱱᱮᱢ ᱧᱟᱯᱟᱢᱮᱱ ᱠᱷᱟᱱ, ᱪᱮ ᱡᱟᱦᱟᱸᱭ ᱥᱟᱞᱟᱜ ᱜᱮᱢ ᱧᱟᱯᱟᱢᱮᱱ ᱠᱷᱟᱱ, ᱮᱭ ᱪᱮ ᱩᱭ ᱫᱚ ᱠᱟᱛᱷᱟ ᱫᱚ ᱵᱟᱹᱱᱩᱜ ᱟᱱᱟᱝ᱾ ᱟᱵᱚ ᱫᱚ ᱪᱮᱫ ᱪᱚ ᱱᱟᱦᱟᱜ ᱢᱤᱫᱴᱤᱡ ᱫᱟᱫᱟ ᱪᱚᱝ, ᱫᱟᱹᱭ ᱪᱚᱝ, ᱦᱟᱛᱚᱢ ᱪᱚᱝ, ᱠᱩᱢᱟᱹᱝ ᱪᱚᱝ, ᱢᱟᱢᱚ ᱪᱚᱝ, ᱢᱟᱹᱢᱤ ᱪᱚᱝ, ᱱᱚᱝᱠᱟ ᱢᱤᱫᱴᱤᱡ ᱟᱵᱚᱣᱟᱜ ᱫᱚ ᱥᱟᱹᱜᱟᱹᱭ ᱢᱮᱱᱟᱜᱼᱟ᱾ ᱱᱚᱣᱟ ᱥᱟᱹᱜᱟᱹᱭ ᱤᱫᱤ ᱛᱮᱜᱮ ᱟᱵᱚ ᱫᱚ ᱢᱟᱹᱱ ᱵᱚᱱ ᱮᱯᱮᱢᱟ᱾ ᱚᱱᱟᱜᱮ ᱩᱯᱨᱩᱢ ᱫᱚ ᱠᱟᱱᱟ ᱢᱟᱹᱱᱢᱤ ᱦᱚᱯᱚᱱᱟᱜ ᱫᱚ᱾ ᱚᱱᱟ ᱥᱟᱶᱛᱮ ᱟᱵᱚᱣᱟᱜ ᱢᱟᱹᱱ ᱫᱚ ᱪᱮᱫ ᱞᱮᱠᱟ ᱟᱨᱦᱚᱸ ᱵᱚᱸᱜᱟ ᱥᱟᱞᱟᱜ ᱫᱚ? ᱡᱟᱦᱟᱸ ᱞᱮᱠᱟ ᱟᱵᱚᱣᱟᱜ ᱱᱟᱣᱟ ᱥᱮᱨᱢᱟ ᱢᱩᱞᱩᱜ ᱞᱮᱱᱠᱷᱟᱱ, ᱱᱟᱣᱟ ᱥᱮᱨᱢᱟ ᱢᱮᱱᱫᱚ ᱱᱟᱣᱟ ᱪᱟᱸᱫᱚ, ᱢᱟᱜᱽ ᱪᱟᱸᱫᱚ ᱢᱩᱞᱩᱜ ᱞᱮᱱᱠᱷᱟᱱ ᱠᱚ ᱢᱮᱱᱟ ᱱᱟᱣᱟ ᱪᱟᱸᱫᱚᱭ ᱵᱚᱞᱚᱭᱮᱱᱟ, ᱢᱩᱞᱩᱜ ᱮᱱᱟᱭ᱾ ᱮᱱᱠᱷᱟᱱ ᱟᱵᱚ ᱫᱚ ᱵᱤᱨ ᱵᱩᱨᱩ ᱦᱚᱸ ᱵᱟᱝᱵᱚᱱ ᱥᱮᱱᱚᱜᱼᱟ, ᱥᱟᱹᱲᱤᱢ ᱦᱚᱸ ᱵᱟᱝ ᱠᱚ ᱫᱟᱞᱚᱵᱟ, ᱟᱹᱰᱤᱜᱟᱱ ᱢᱟᱱᱟᱣ ᱟᱨ ᱢᱟᱹᱱᱛᱤ ᱛᱟᱦᱮᱱᱟ᱾ ᱤᱠᱷᱟᱹᱱ ᱚᱱᱟ ᱵᱚᱱ ᱵᱚᱸᱜᱟ ᱠᱮᱫ ᱠᱷᱟᱱ, ᱢᱟᱜᱽ ᱵᱚᱱ ᱵᱚᱸᱜᱟ ᱠᱮᱫ ᱠᱷᱟᱱ, ᱮᱱᱠᱷᱟᱱ ᱦᱚᱨᱟ ᱟᱫᱚ ᱟᱵᱚᱣᱟᱜ ᱫᱚ ᱢᱮᱱ ᱜᱟᱱᱚᱜᱼᱟ ᱟᱲᱟᱜ ᱮᱱᱟ᱾ ᱮᱱᱠᱷᱟᱱ ᱵᱤᱨ ᱵᱩᱨᱩ ᱦᱚᱸ ᱪᱟᱞᱟᱣ ᱜᱟᱱᱚᱜᱼᱟ, ᱥᱟᱦᱟᱱ ᱮᱢᱟᱱ ᱠᱚ ᱟᱹᱜᱩ ᱠᱚᱦᱚᱸ ᱜᱟᱱᱚᱜᱼᱟ, ᱚᱲᱟᱜ ᱵᱮᱱᱟᱣ ᱪᱮ ᱚᱲᱟᱜ ᱫᱟᱞᱚᱵ ᱦᱚᱸ ᱜᱟᱱᱚᱜᱼᱟ᱾ ᱤᱱᱟᱹ ᱛᱟᱭᱚᱢ ᱟᱨᱦᱚᱸ ᱫᱚᱥᱟᱨ ᱪᱟᱸᱫᱚᱭ ᱢᱩᱞᱩᱜ ᱞᱮᱱᱠᱷᱟᱱ ᱵᱚᱱ ᱢᱮᱱᱟ ᱯᱷᱟᱹᱜᱩᱱ ᱪᱟᱸᱫᱚᱭ ᱢᱩᱞᱩᱜ ᱮᱱᱟ᱾ ᱮᱱᱠᱷᱟᱱ ᱚᱸᱰᱮ ᱦᱚᱸ ᱪᱮᱫ ᱞᱮᱠᱟ ᱢᱟᱹᱱ ᱵᱚᱱ ᱮᱢᱟ ᱠᱚ ᱠᱟᱱᱟ ᱵᱚᱸᱜᱟ ᱠᱚ? ᱢᱮᱱᱟᱵᱚ ᱯᱷᱟᱹᱜᱩᱱ ᱪᱟᱸᱫᱚ ᱨᱮᱫᱚ ᱟᱵᱚᱣᱟᱜ ᱵᱟᱦᱟ ᱵᱚᱸᱜᱟ ᱛᱟᱦᱮᱱᱟ᱾ ᱮᱱᱠᱷᱟᱱ ᱩᱱ ᱚᱠᱛᱚ ᱦᱚᱸ ᱚᱱᱟ ᱵᱟᱝᱵᱚᱱ ᱵᱚᱸᱜᱟᱭ ᱵᱷᱳᱨ ᱟᱵᱚ ᱫᱚ ᱱᱟᱣᱟ ᱥᱟᱠᱟᱢ ᱪᱮ ᱱᱟᱣᱟ ᱵᱟᱦᱟ ᱫᱚ ᱪᱮ ᱱᱟᱣᱟ ᱡᱚ ᱫᱚ ᱟᱵᱚ ᱫᱚ ᱵᱟᱝᱵᱚᱱ ᱵᱮᱵᱷᱟᱨᱟ᱾ ᱵᱟᱦᱟ ᱵᱚᱱ ᱵᱚᱸᱜᱟ ᱠᱮᱫ ᱠᱷᱟᱱ ᱵᱤᱨ ᱵᱩᱨᱩ ᱨᱮᱱᱟᱝ ᱡᱟᱦᱟᱸ ᱜᱮ ᱟᱲᱟᱜ ᱥᱟᱠᱟᱢ ᱦᱚᱸ ᱦᱩᱭᱩᱜ, ᱨᱮᱦᱮᱫ ᱥᱮᱸᱫᱮᱫ ᱦᱚᱸ ᱦᱩᱭᱩᱜ, ᱟᱵᱚ ᱫᱚ ᱚᱱᱟ ᱟᱵᱚ ᱵᱚᱱ ᱟᱹᱜᱩ ᱫᱟᱲᱮᱭᱟᱜᱼᱟ ᱟᱨ ᱵᱚᱱ ᱵᱮᱵᱷᱟᱨ ᱫᱟᱲᱮᱭᱟᱜᱼᱟ᱾ ᱱᱚᱣᱟ ᱜᱮ ᱢᱤᱫᱴᱤᱡ ᱢᱟᱹᱱ ᱫᱚ᱾ ᱟᱨᱦᱚᱸ ᱚᱱᱟ ᱞᱮᱠᱟᱜᱮ ᱟᱨᱦᱚᱸᱧ ᱢᱮᱱᱟ, ᱵᱟᱲᱟᱭ ᱦᱚᱪᱚ ᱵᱚᱱᱟ, ᱩᱭᱦᱟᱹᱨ ᱜᱟᱱ ᱠᱷᱟᱱ ᱵᱚᱱ, ᱟᱵᱚ ᱚᱲᱟᱜ ᱨᱮᱦᱚᱸ ᱡᱟᱦᱟᱸᱭ ᱜᱮ ᱯᱮᱲᱟ ᱟᱹᱯᱩᱧ ᱠᱚ ᱦᱮᱡ ᱞᱮᱱᱠᱷᱟᱱ ᱪᱮ ᱯᱮᱲᱟ ᱜᱤᱫᱽᱨᱟᱹ ᱠᱚ ᱦᱮᱡ ᱞᱮᱱᱠᱷᱟᱱ, ᱟᱵᱚ ᱫᱚ ᱢᱟᱹᱱ ᱫᱚᱵᱚᱱ ᱮᱢᱟ ᱠᱚᱣᱟ ᱪᱮᱫ ᱛᱮ? ᱞᱚᱴᱟ ᱫᱟᱜ ᱫᱚᱲᱚᱢ ᱠᱟᱛᱮᱫ ᱟᱵᱚ ᱫᱚ ᱡᱚᱦᱟᱨ ᱵᱮᱵᱷᱟᱨ ᱟᱠᱚᱣᱟᱵᱚᱱ᱾ ᱚᱱᱟ ᱦᱚᱸ ᱢᱤᱫᱴᱤᱡ ᱟᱵᱚᱣᱟᱜ ᱢᱟᱹᱱ ᱠᱟᱱ ᱜᱮᱭᱟ᱾ ᱚᱱᱟ ᱛᱮᱦᱚᱸ ᱵᱟᱰᱟᱭᱚᱜ ᱠᱟᱱᱟ ᱡᱮ ᱥᱟᱹᱨᱤᱜᱮ ᱟᱵᱚ ᱫᱚ ᱢᱟᱹᱱ ᱮᱢ ᱜᱟᱱ ᱦᱚᱲ ᱜᱮ ᱢᱟᱹᱱᱢᱤ ᱫᱚ᱾ ᱟᱨ ᱟᱵᱚᱣᱟᱜ ᱜᱮ, ᱮᱱᱟᱝ ᱨᱤᱧ ᱢᱮᱱ ᱠᱮᱫ ᱞᱮᱠᱟ, ᱥᱟᱶ ᱥᱟᱶ ᱛᱟᱦᱮᱱ, ᱢᱤᱫᱴᱤᱡ ᱥᱟᱹᱜᱟᱹᱭ ᱛᱮ ᱡᱚᱯᱲᱟᱣ ᱢᱤᱫ ᱛᱟᱦᱮᱱ ᱜᱮ, ᱱᱚᱣᱟ ᱫᱚᱠᱚ ᱢᱮᱛᱟᱜ ᱠᱟᱱᱟ ᱥᱟᱶᱛᱟ ᱫᱚ᱾ ᱟᱫᱚ ᱛᱮᱦᱮᱧ ᱠᱟᱨ ᱢᱚᱛᱚ ᱫᱚ ᱛᱮᱦᱮᱧᱟᱜ ᱥᱟᱛᱟᱢ ᱫᱚ ᱱᱚᱰᱮ ᱜᱤᱧ ᱠᱮᱪᱮᱫ ᱠᱮᱜᱼᱟ᱾ ᱢᱟ ᱡᱚᱦᱟᱨ ᱥᱟᱱᱟᱢ ᱠᱚᱜᱮ᱾